ᱢᱚᱬᱮ ᱥᱤᱧ ᱢᱚᱬᱮ ᱧᱤᱫᱟᱹ ᱥᱮᱸᱜᱮᱞ ᱫᱟᱫᱚᱭ ᱡᱟᱹᱲᱤ ᱠᱮᱫᱟ ᱦᱳ᱾ ᱛᱩᱨᱩᱭ ᱥᱤᱧ ᱛᱩᱨᱩᱭ ᱧᱤᱫᱟᱹ ᱨᱟᱛᱟᱝ ᱢᱮᱫ ᱫᱚᱭ ᱵᱩᱨᱩᱭ ᱠᱮᱫᱟ ᱦᱳ᱾ ᱟᱵᱮᱱ ᱢᱟᱱᱣᱟ ᱚᱠᱟ ᱨᱮᱵᱮᱱ ᱛᱟᱦᱮᱸ ᱞᱮᱱᱟ ᱦᱳ? ᱚᱠᱟ ᱨᱮᱵᱮᱱ ᱥᱩᱸᱫᱩᱡ ᱞᱮᱱᱟ? ᱢᱮᱱᱟᱜ ᱢᱮᱱᱟᱜ ᱵᱚᱸᱜᱟ ᱠᱚᱣᱟᱜ ᱫᱷᱤᱨᱤ ᱜᱟᱲ ᱥᱤᱱᱤ ᱦᱳ᱾ ᱢᱮᱱᱟᱜ ᱢᱮᱱᱟᱜ ᱵᱚᱸᱜᱟ ᱠᱚᱣᱟᱜ ᱫᱷᱤᱨᱤ ᱜᱟᱲ ᱠᱚᱯᱟᱴ ᱦᱳ᱾ ᱟᱹᱞᱤᱧ ᱢᱟᱱᱣᱟ ᱚᱸᱰᱮ ᱜᱮᱞᱤᱧ ᱥᱩᱸᱫᱩᱡ ᱞᱮᱱᱟ ᱦᱳ᱾ ᱚᱸᱰᱮ ᱜᱮᱞᱤᱧ ᱠᱟᱨᱦᱟᱲ ᱞᱮᱱᱟ᱾ ᱥᱟᱹᱨᱤᱜᱮ ᱤᱧᱟᱹᱜ ᱢᱚᱱᱮ ᱦᱩᱭᱩᱜ ᱠᱟᱱ ᱛᱤᱧᱟᱹ, ᱢᱟᱨᱟᱝ ᱴᱷᱟᱹᱠᱩᱨ ᱥᱮᱨᱢᱟ ᱥᱚᱨᱚᱜᱽ ᱯᱩᱨᱤ ᱠᱷᱚᱱ ᱥᱮᱸᱜᱮᱞ ᱫᱟᱜ ᱜᱮ ᱡᱟᱹᱲᱤᱭᱮᱜᱼᱟᱭ᱾ ᱜᱚᱴᱟ ᱫᱷᱟᱹᱨᱛᱤ ᱯᱩᱨᱤ ᱨᱮᱱ ᱢᱟᱹᱱᱢᱤ ᱱᱤᱛᱚᱜ ᱟᱵᱚ ᱠᱳᱨᱳᱱᱟ ᱵᱷᱟᱭᱨᱟᱥ ᱠᱷᱟᱹᱛᱤᱨ ᱛᱮ ᱪᱩᱢᱩᱞ ᱪᱩᱢᱩᱞ ᱢᱮᱱᱟᱜ ᱟᱠᱟᱫ ᱵᱚᱱᱟ᱾ ᱛᱚ ᱡᱟᱦᱟᱸ ᱞᱮᱠᱟ ᱥᱮᱸᱜᱮᱞ ᱫᱟᱜ ᱡᱟᱹᱲᱤ ᱚᱠᱛᱮ ᱩᱱᱠᱤᱱ ᱢᱟᱱᱣᱟ ᱵᱚᱸᱜᱟ ᱠᱚᱣᱟᱜ ᱫᱷᱤᱨᱤ ᱰᱚᱸᱰᱷᱚᱨ ᱨᱮ ᱛᱟᱦᱮᱸ ᱠᱟᱛᱮ ᱟᱹᱠᱤᱱᱟᱜ ᱡᱤᱣᱤ ᱠᱤᱱ ᱵᱟᱧᱪᱟᱣ ᱞᱮᱫᱼᱟ, ᱚᱱᱠᱟᱜᱮ ᱫᱟᱭᱟ ᱠᱟᱛᱮ ᱥᱟᱱᱟᱢ ᱠᱚᱜᱮ ᱚᱲᱟᱜ ᱨᱮᱜᱮ ᱵᱚᱱ ᱛᱟᱦᱮᱱ ᱢᱟ᱾ ᱟᱹᱰᱤ ᱞᱟᱹᱠᱛᱤ ᱵᱟᱝᱠᱷᱟᱱ ᱚᱲᱟᱜ ᱠᱷᱚᱱ ᱵᱟᱵᱚᱱ ᱩᱰᱩᱠᱚᱜᱼᱟ᱾ ᱟᱨ ᱱᱤᱡᱮ ᱱᱟᱯᱟᱭ ᱛᱟᱦᱮᱸ ᱠᱟᱛᱮ ᱟᱵᱚ ᱚᱲᱟᱜ ᱦᱚᱲ ᱥᱮ ᱟᱵᱚ ᱫᱤᱥᱚᱢ ᱨᱮᱱ ᱦᱚᱲ ᱥᱮ ᱱᱚᱣᱟ ᱜᱚᱴᱟ ᱫᱷᱟᱹᱨᱛᱤ ᱯᱩᱨᱤ ᱨᱮᱱ ᱦᱚᱲ ᱡᱟᱛᱮ ᱱᱟᱯᱟᱭ ᱠᱚ ᱛᱟᱦᱮᱱ ᱢᱟ, ᱚᱱᱟ ᱞᱟᱹᱜᱤᱫ ᱵᱚᱱ ᱨᱤᱠᱟᱹᱭᱟ᱾ ᱱᱤᱛᱚᱜ ᱟᱵᱚ ᱢᱤᱫᱴᱟᱝ ᱱᱚᱝᱠᱟᱱ ᱥᱩᱡᱳᱜᱽ ᱵᱚᱱ ᱧᱟᱢ ᱟᱠᱟᱫᱼᱟ, ᱟᱵᱚ ᱫᱷᱟᱹᱨᱛᱤ ᱯᱩᱨᱤ ᱞᱟᱹᱜᱤᱫ, ᱟᱵᱚ ᱫᱤᱥᱚᱢ ᱞᱟᱹᱜᱤᱫ ᱡᱟᱦᱟᱱᱟᱜ ᱱᱟᱯᱟᱭ ᱠᱟᱹᱢᱤ ᱛᱮᱱᱟᱜ᱾ ᱛᱚ ᱪᱚᱞᱚ ᱥᱟᱱᱟᱢ ᱠᱚᱛᱮ ᱱᱚᱣᱟ ᱟᱵᱚ ᱵᱚᱱ ᱢᱟᱱᱟᱣ ᱵᱟᱛᱟᱣᱟ, ᱥᱟᱱᱟᱢ ᱠᱚ ᱚᱲᱟᱜ ᱨᱮᱜᱮ ᱵᱚᱱ ᱛᱟᱦᱮᱱᱟ᱾ Please stay at home. ᱥᱟᱱᱟᱢ ᱠᱚ ᱚᱲᱟᱜ ᱨᱮᱜᱮ ᱛᱟᱦᱮᱱ ᱛᱟᱵᱚᱱ ᱯᱮ, ᱱᱟᱯᱟᱭ ᱛᱟᱦᱮᱱ ᱯᱮ᱾ ᱢᱟᱨᱟᱝ ᱵᱩᱨᱩ ᱴᱷᱮᱱ ᱱᱚᱣᱟ ᱜᱤᱧ ᱱᱮᱦᱚᱨᱚᱜᱼᱟ, ᱥᱟᱱᱟᱢ ᱠᱚ ᱱᱟᱯᱟᱭ ᱨᱮ ᱫᱚᱦᱚ ᱵᱚᱱ ᱢᱟᱭ᱾ ᱢᱟ ᱮᱱᱠᱷᱟᱱ ᱡᱚᱦᱟᱨ᱾